ᱚᱸᱰᱮ ᱯᱮ ᱧᱮᱞᱮᱫ ᱠᱟᱱ ᱠᱤᱪᱨᱤᱡ, ᱢᱤᱫ ᱡᱷᱚᱞᱟ ᱠᱤᱪᱨᱤᱡ ᱢᱮᱱᱟᱜᱼᱟ, ᱴᱷᱤᱠ ᱜᱮᱭᱟ᱾ ᱟᱫᱚ ᱱᱚᱣᱟ ᱠᱤᱪᱨᱤᱡ ᱫᱚ ᱟᱭᱨᱚᱱ ᱞᱟᱹᱜᱤᱫ ᱤᱧ ᱤᱫᱤᱭᱮᱫᱟ ᱵᱚᱞᱮ, ᱥᱟᱹᱲᱤ ᱠᱚ ᱢᱮᱱᱟᱜᱼᱟ ᱟᱨ ᱵᱞᱟᱣᱩᱡᱽ ᱠᱚ ᱢᱮᱱᱟᱜᱼᱟ, 10-12 ᱴᱤ ᱢᱮᱱᱟᱜᱼᱟ᱾ ᱟᱫᱚ ᱟᱭᱢᱟ ᱫᱤᱱ ᱠᱷᱚᱱ ᱟᱭᱨᱚᱱ ᱵᱟᱝ ᱦᱩᱭ ᱠᱟᱱ ᱛᱟᱦᱮᱸ ᱛᱮ ᱚᱲᱟᱜ ᱨᱮᱦᱚᱸ, ᱮᱭᱥᱮ ᱫᱚ ᱟᱭᱨᱚᱱ ᱫᱚ ᱵᱚᱞᱮ ᱢᱮᱱᱟᱜ ᱜᱮᱭᱟ ᱚᱲᱟᱜ ᱨᱮ, ᱟᱫᱚ ᱟᱥᱠᱮᱛ ᱜᱮ ᱟᱹᱭᱠᱟᱹᱜ ᱛᱮ ᱚᱲᱟᱜ ᱨᱮ ᱟᱭᱨᱚᱱ ᱫᱚ ᱟᱹᱰᱤ ᱢᱩᱥᱠᱤᱞ᱾ ᱟᱫᱚ ᱚᱱᱟ ᱤᱭᱟᱹᱛᱮ ᱵᱟᱡᱟᱨ ᱤᱧ ᱤᱫᱤᱭᱮᱫᱟ᱾ ᱛᱮᱦᱮᱧ ᱫᱚ ᱦᱤᱨᱚᱱᱯᱩᱨ ᱦᱟᱹᱴᱤᱭᱟᱹ ᱦᱚᱸ ᱠᱟᱱᱟ, ᱟᱨ ᱟᱭᱢᱟ ᱫᱤᱱ ᱠᱷᱚᱱ ᱵᱟᱹᱧ ᱦᱮᱡ ᱵᱟᱲᱟᱣ ᱠᱟᱱᱟ ᱦᱤᱨᱚᱱᱯᱩᱨ, ᱚᱱᱟ ᱤᱭᱟᱹᱛᱮᱧ ᱦᱤᱡᱩᱜ ᱠᱟᱱᱟ᱾ ᱛᱚ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱢᱤᱫᱴᱮᱡ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱱᱚᱣᱟ ᱱᱟᱦᱟᱜ ᱱᱤᱛᱚᱜ ᱱᱟᱦᱟᱜ ᱢᱤᱱᱟᱹᱧ ᱤᱧ ᱫᱚ ᱱᱚᱰᱮ ᱡᱟᱢᱯᱩᱨ ᱯᱩᱞ ᱴᱷᱮᱡ ᱢᱤᱱᱟᱹᱧᱟ, ᱴᱷᱤᱠ ᱜᱮᱭᱟ᱾ ᱟᱨ ᱱᱚᱰᱮ ᱱᱟᱦᱟᱜ ᱢᱮᱞᱟ ᱱᱟᱦᱟᱜ ᱛᱤᱭᱟᱹᱜ ᱠᱟᱱᱟ, ᱱᱚᱰᱮ 14 ᱡᱟᱱᱩᱣᱟᱨᱤ ᱨᱮ ᱱᱚᱰᱮ ᱦᱩᱭᱩᱜᱼᱟ, ᱟᱹᱰᱤ ᱫᱷᱟᱢᱟᱠᱟ ᱢᱮᱞᱟ ᱦᱩᱭᱩᱜᱼᱟ᱾ ᱟᱫᱚ ᱱᱚᱰᱮ ᱫᱚ ᱥᱟᱯᱷᱟ ᱚᱲᱟᱜ ᱢᱮᱞᱟ ᱠᱟᱱᱟ, ᱴᱷᱤᱠ ᱜᱮᱭᱟ᱾ ᱱᱚᱜᱼᱚ ᱱᱚᱣᱟ ᱠᱚᱨᱮ ᱯᱮ ᱧᱮᱞᱮᱫ ᱠᱟᱱ, ᱱᱚᱜᱼᱚ ᱱᱚᱣᱟ ᱠᱚᱨᱮ ᱱᱟᱦᱟᱜ ᱠᱚ ᱟᱠᱷᱲᱟᱭᱟ᱾ ᱚᱠᱚᱭ ᱫᱚ ᱜᱩᱨᱩ ᱵᱟᱵᱟ ᱠᱚ ᱢᱮᱛᱟ ᱠᱚ ᱠᱟᱱ, ᱥᱟᱯᱷᱟ ᱫᱷᱚᱨᱚᱢ ᱨᱮᱱ ᱚᱡᱷᱟ ᱠᱚ, ᱩᱱᱠᱩ ᱠᱚ ᱱᱟᱦᱟᱜ ᱠᱚ ᱦᱤᱡᱩᱜᱼᱟ᱾ ᱟᱨ ᱟᱹᱰᱤ ᱢᱚᱡᱽ ᱢᱮᱞᱟ ᱜᱮ ᱱᱟᱦᱟᱜ ᱦᱩᱭᱩᱜᱼᱟ᱾ ᱱᱟᱭᱤᱴ ᱯᱨᱳᱜᱨᱟᱢ ᱫᱚ ᱟᱹᱛᱩ ᱥᱮᱫ ᱨᱮ ᱢᱮᱱᱟᱜᱼᱟ, ᱟᱹᱛᱩ ᱫᱚ ᱚᱱᱮ ᱚᱱᱛᱮ ᱧᱚᱜ ᱨᱮ ᱢᱮᱱᱟᱜᱼᱟ᱾ ᱟᱫᱚ ᱚᱱᱛᱮ ᱨᱮᱜᱮ ᱱᱟᱦᱟᱜ ᱢᱮᱞᱟ ᱱᱟᱦᱟᱜ ᱦᱩᱭᱩᱜᱼᱟ᱾ ᱟᱨ ᱧᱮᱞ ᱫᱟᱵᱚᱱ ᱱᱟᱦᱟᱜ ᱟᱭᱨᱚᱱ ᱴᱷᱮᱡ ᱱᱟᱦᱟᱜ ᱤᱧ ᱧᱮᱞ ᱦᱚᱪᱚ ᱯᱮᱭᱟ ᱱᱟᱦᱟᱜ ᱪᱮᱫ ᱞᱮᱠᱟ ᱱᱟᱦᱟᱜ ᱟᱭᱨᱚᱱ ᱫᱚ, ᱴᱷᱤᱠ ᱜᱮᱭᱟ᱾ ᱢᱤᱫᱴᱮᱡ ᱦᱟᱲᱟᱢ ᱦᱚᱲ ᱵᱚᱱᱫᱷᱩ ᱧᱚᱜ ᱠᱟᱱ ᱜᱮᱭᱟ, ᱟᱫᱚ ᱚᱸᱰᱮ ᱱᱟᱦᱟᱜ ᱤᱧ ᱤᱫᱤᱭᱮᱫᱟ᱾ ᱟᱨ ᱱᱚᱣᱟ ᱯᱮ ᱧᱮᱞᱮᱫ ᱠᱟᱱ ᱱᱚᱜᱼᱚᱭ ᱡᱷᱚᱞᱟ, ᱱᱚᱜᱼᱚ ᱱᱚᱣᱟ ᱡᱷᱚᱞᱟ ᱨᱮ ᱢᱮᱱᱟᱜᱼᱟ ᱠᱤᱪᱨᱤᱡ ᱠᱚ ᱢᱮᱱᱟᱜᱼᱟ᱾ ᱟᱫᱚ ᱰᱷᱮᱨ ᱧᱮᱞ ᱦᱚᱪᱚ ᱯᱮᱭᱟ ᱱᱟᱦᱟᱜ ᱚᱠᱟᱴᱷᱮᱡ ᱤᱧ ᱱᱟᱦᱟᱜ ᱟᱭᱨᱚᱱ ᱵᱟᱲᱟᱭᱮᱫᱟ ᱟᱨ ᱪᱮᱫ ᱞᱮᱠᱟ ᱱᱟᱦᱟᱜ ᱠᱚ ᱟᱭᱨᱚᱱ ᱫᱟ, ᱴᱷᱤᱠ ᱜᱮᱭᱟ᱾ ᱛᱚ ᱫᱮᱞᱟ ᱵᱚᱱ ᱛᱚᱵᱮ ᱱᱚᱣᱟ ᱵᱷᱤᱰᱤᱭᱳ ᱨᱮ ᱟᱯᱮ ᱵᱟᱱᱟᱣ ᱦᱮᱱᱟᱜ ᱛᱟᱦᱮᱱ ᱯᱮ᱾ ᱱᱚᱣᱟ ᱵᱷᱤᱰᱤᱭᱳ ᱱᱟᱦᱟᱜ ᱟᱹᱰᱤ ᱤᱱᱴᱟᱨᱮᱥᱴᱤᱝ ᱱᱟᱦᱟᱜ ᱦᱩᱭᱩᱜᱼᱟ᱾ ᱚᱱᱟ ᱤᱭᱟᱹᱛᱮ ᱱᱚᱣᱟ ᱵᱞᱚᱜ ᱱᱟᱦᱟᱜ ᱮᱦᱚᱵ ᱠᱷᱚᱱ ᱢᱩᱪᱟᱹᱫ ᱦᱟᱹᱵᱤᱡ ᱱᱟᱦᱟᱜ ᱧᱮᱞ ᱯᱮ ᱵᱤᱱᱟᱹ ᱥᱠᱤᱯ ᱛᱮ, ᱴᱷᱤᱠ ᱜᱮᱭᱟ᱾ ᱟᱨ ᱚᱠᱚᱭ ᱠᱚ ᱵᱟᱯᱮ ᱧᱮᱞ ᱠᱟᱫᱟ ᱦᱤᱨᱚᱱᱯᱩᱨ, ᱛᱚ ᱱᱚᱣᱟ ᱵᱞᱚᱜ ᱨᱮ ᱱᱟᱦᱟᱜ ᱵᱟᱱᱟᱣ ᱦᱮᱱᱟᱜ ᱛᱟᱦᱮᱱ ᱯᱮ, ᱦᱤᱨᱚᱱᱯᱩᱨ ᱱᱟᱦᱟᱜ ᱧᱮᱞ ᱦᱚᱪᱚ ᱯᱮᱭᱟ᱾ ᱟᱨ ᱦᱤᱨᱚᱱᱯᱩᱨ ᱫᱚ ᱟᱹᱰᱤ ᱜᱮ ᱫᱷᱩᱲᱤ ᱰᱤᱜᱽᱞᱟᱹᱜᱼᱟ, ᱴᱷᱤᱠ ᱜᱮᱭᱟ᱾ ᱟᱫᱚ ᱱᱚᱣᱟᱛᱮ ᱢᱟᱥᱠ ᱤᱧ ᱟᱹᱜᱩ ᱠᱟᱫᱟ᱾ ᱟᱨ ᱢᱟᱥᱠ ᱫᱚ ᱵᱟᱨᱭᱟᱭ ᱠᱟᱹᱢᱤᱭᱮᱫᱟ, ᱢᱤᱫᱴᱮᱡ ᱨᱮᱭᱟᱲ ᱦᱚᱸᱭ ᱵᱟᱧᱪᱟᱣᱟ ᱟᱨ ᱫᱷᱩᱲᱤ ᱠᱷᱚᱡ ᱦᱚᱸᱭ ᱵᱟᱧᱪᱟᱣᱟ᱾ ᱚᱱᱟ ᱤᱭᱟᱹᱛᱮ ᱪᱟᱞᱟᱜ ᱦᱩᱭᱩᱜ ᱠᱟᱱᱟ, ᱚᱱᱟ ᱤᱭᱟᱹᱛᱮᱧ ᱟᱹᱜᱩ ᱠᱟᱫᱟ ᱟᱨ ᱦᱚᱨᱚᱜ ᱦᱩᱭᱩᱜ ᱠᱟᱱᱟ ᱱᱟᱦᱟᱜ᱾ ᱛᱚ ᱫᱮᱞᱟ ᱛᱚᱵᱮ ᱴᱷᱤᱠ ᱜᱮᱭᱟ ᱱᱟᱦᱟᱜ, ᱵᱤᱱᱟᱹ ᱥᱠᱤᱯ ᱛᱮ ᱱᱟᱦᱟᱜ ᱧᱮᱞ ᱯᱮ ᱱᱚᱣᱟ ᱵᱷᱤᱰᱤᱭᱳ᱾ ᱟᱨ ᱛᱮᱦᱮᱧ ᱫᱚ ᱦᱟᱹᱴᱤᱭᱟᱹ ᱠᱟᱱᱟ ᱱᱟᱦᱟᱜ, ᱪᱮᱫ ᱞᱮᱠᱟ ᱱᱟᱦᱟᱜ ᱵᱷᱤᱲ ᱱᱟᱦᱟᱜ ᱵᱚᱱ ᱧᱮᱞ ᱮᱫᱟ ᱱᱟᱦᱟᱜ, ᱴᱷᱤᱠ ᱜᱮᱭᱟ᱾ ᱪᱚᱞᱚ ᱛᱚᱵᱮ ᱴᱷᱤᱠ ᱜᱮᱭᱟ, ᱰᱟᱭᱨᱮᱠᱴ ᱦᱤᱨᱚᱱᱯᱩᱨ ᱜᱮ ᱱᱟᱦᱟᱜ ᱵᱚᱱ ᱧᱟᱯᱟᱢᱚᱜ ᱠᱟᱱᱟ ᱟᱭᱨᱚᱱ ᱫᱚᱠᱟᱱ ᱨᱮᱜᱮ᱾ ᱤᱧ ᱨᱮᱱ ᱵᱚᱱᱫᱷᱩ ᱪᱟᱪᱟ ᱡᱮ ᱱᱚᱰᱮ ᱟᱭᱨᱚᱱᱮ ᱞᱟᱜᱟᱣ ᱠᱟᱱᱟ᱾ ᱟᱨ ᱵᱞᱟᱣᱩᱡᱽ ᱜᱮ ᱟᱹᱰᱤ ᱰᱷᱮᱨ ᱢᱮᱱᱟᱜᱼᱟ, ᱥᱟᱛᱴᱤ ᱜᱟᱱ ᱵᱞᱟᱣᱩᱡᱽ ᱢᱮᱱᱟᱜᱼᱟ ᱟᱨ ᱥᱟᱹᱲᱤ ᱢᱮᱱᱟᱜᱼᱟ, ᱯᱮᱭᱟ ᱢᱮᱱᱟᱜᱼᱟ ᱥᱟᱹᱲᱤ, ᱱᱚᱰᱮ ᱯᱮ ᱧᱮᱞ ᱫᱟᱲᱮᱭᱟᱜᱼᱟ᱾ ᱚᱸᱰᱮ ᱢᱮᱱᱟᱜᱼᱟ ᱯᱮᱭᱟ ᱟᱨ ᱦᱟᱸᱰᱮ ᱢᱤᱫᱴᱮᱡ, ᱯᱩᱱᱭᱟ ᱥᱟᱹᱲᱤ ᱢᱮᱱᱟᱜᱼᱟ᱾ ᱟᱨ ᱛᱮᱦᱮᱧ ᱫᱚ ᱦᱟᱹᱴᱤᱭᱟᱹ ᱠᱟᱱᱛᱮ ᱟᱹᱰᱤ ᱵᱷᱤᱲ ᱵᱷᱟᱲ ᱜᱮᱭᱟ ᱱᱚᱣᱟ ᱠᱚᱨᱮ, ᱧᱮᱞ ᱫᱟᱲᱮᱭᱟᱜ ᱠᱟᱱᱟ᱾ ᱚᱱᱟ ᱫᱚ ᱤᱧ ᱫᱚ ᱦᱟᱢᱮᱥᱟ ᱡᱟᱦᱟᱸ ᱛᱤ ᱨᱮᱜᱮ ᱟᱭᱨᱚᱱ ᱞᱟᱹᱜᱤᱫ ᱤᱧ ᱟᱹᱜᱩᱭᱟ ᱠᱤᱪᱨᱤᱡ, ᱛᱚ ᱱᱚᱰᱮ ᱜᱮ ᱟᱭᱨᱚᱱ᱾ ᱚᱱᱟ ᱠᱚᱨᱮ ᱢᱮᱱᱟᱜᱼᱟ, ᱚᱸᱰᱮ ᱴᱷᱮᱞᱟ ᱞᱟᱜᱟᱣ ᱠᱟᱱᱟ ᱡᱚᱢᱟᱜ᱾ ᱱᱚᱛᱮ ᱧᱮᱞ ᱦᱚᱪᱚᱭ ᱯᱮ, ᱱᱚᱜᱼᱚ ᱱᱚᱝᱠᱟ ᱢᱮᱱᱟᱜᱼᱟ ᱱᱚᱛᱮ ᱫᱚ᱾ ᱱᱚᱜᱼᱚ ᱱᱚᱛᱮ ᱯᱮ ᱧᱮᱞᱮᱫ ᱠᱟᱱ, ᱱᱚᱛᱮ ᱫᱚ ᱯᱟᱹᱠᱩᱲ ᱥᱮᱫ ᱚᱱᱛᱮ ᱫᱚ ᱪᱟᱞᱟᱣ ᱮᱱᱟ᱾ ᱱᱚᱛᱮ ᱯᱟᱹᱠᱩᱲ ᱥᱮᱫ ᱪᱟᱞᱟᱣ ᱮᱱᱟ ᱟᱨ ᱵᱟᱜᱟᱞ ᱨᱮᱜᱮ ᱱᱚᱰᱮ ᱛᱷᱟᱱᱟ ᱢᱮᱱᱟᱜᱼᱟ᱾ ᱱᱚᱰᱮ ᱵᱟᱥ ᱯᱮ ᱧᱮᱞᱮᱫ ᱠᱟᱱ, ᱟᱫᱚ ᱵᱟᱥ ᱯᱮ ᱧᱮᱞᱮᱫ ᱠᱚᱣᱟ, ᱚᱱᱟ ᱵᱟᱥ ᱴᱷᱮᱡ ᱜᱮ ᱤᱭᱟᱹ ᱢᱮᱱᱟᱜᱼᱟ, ᱛᱷᱟᱱᱟ ᱢᱮᱱᱟᱜᱼᱟ, ᱵᱟᱸᱭ ᱥᱟᱭᱤᱰ ᱨᱮ ᱢᱮᱱᱟᱜᱼᱟ ᱛᱷᱟᱱᱟ᱾ ᱟᱨ ᱦᱟᱱᱛᱮ ᱫᱚ ᱢᱮᱱᱟᱜᱼᱟ ᱥᱩᱵᱷᱟᱥ ᱪᱚᱱᱫᱨᱚ ᱵᱳᱥᱟᱜ ᱢᱩᱨᱛᱤ ᱢᱮᱱᱟᱜᱼᱟ᱾ ᱟᱫᱚ ᱱᱚᱸᱰᱮ ᱜᱮ ᱜᱟᱹᱰᱤ ᱠᱚᱫᱚ ᱠᱚ ᱛᱤᱸᱜᱩ ᱵᱟᱲᱟᱭᱟ, ᱱᱚᱝᱠᱟ ᱯᱮ ᱧᱮᱞ ᱫᱟᱲᱮᱭᱟᱜᱼᱟ᱾ इस्तेमाल करें। इस तेल से, यह सतगुण तेल है। यह 12 प्रकार के दर्द में, 12 प्रकार के मर्ज में यह तेल काम करता है। ᱱᱤᱛᱚᱜ ᱤᱱᱟᱹᱜ ᱵᱷᱤᱲ ᱵᱷᱟᱲ ᱫᱚ ᱵᱟᱝ ᱛᱟᱦᱮᱸ ᱠᱟᱱᱟ, ᱵᱷᱤᱲᱚᱜ ᱟᱠᱚ ᱱᱟᱦᱟᱜ ᱢᱤᱫ ᱜᱷᱟᱹᱲᱤᱡ᱾ कैसा भी दर्द हो, पुराना से पुराना, नया ᱤᱧ ᱫᱚ ᱦᱟᱸᱰᱮ ᱜᱤᱧ ᱪᱟᱞᱟᱜᱼᱟ, ᱟᱭᱨᱚᱱ ᱚᱠᱟ ᱴᱷᱮᱱ ᱟᱭᱨᱚᱱ ᱦᱚᱪᱚᱭᱮᱫᱟ, ᱚᱸᱰᱮ ᱜᱤᱧ ᱪᱟᱞᱟᱜᱼᱟ ᱱᱤᱛᱚᱜ᱾ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ, ᱵᱷᱤᱲᱚᱜ ᱨᱮᱱᱟᱜ ᱮᱦᱚᱵ ᱫᱚ ᱱᱟᱦᱟᱜ ᱮᱦᱚᱵᱚᱜ ᱠᱟᱱᱟ ᱱᱟᱦᱟᱜ ᱱᱤᱛᱚᱜ᱾ ᱱᱚᱰᱮ ᱰᱟᱠ ᱵᱟᱱᱟ ᱠᱚ ᱢᱮᱛᱟᱜᱼᱟ, ᱧᱮᱞ ᱫᱟᱲᱮᱭᱟᱜᱼᱟ, ᱚᱸᱰᱮ ᱫᱚ ᱢᱮᱱᱟᱜᱼᱟ, ᱵᱟᱭᱤᱠ ᱥᱴᱮᱱᱰ ᱢᱮᱱᱟᱜᱼᱟ ᱱᱚᱸᱰᱮ ᱫᱚ᱾ ᱚᱱᱟ ᱠᱚᱨᱮ ᱠᱚ ᱨᱟᱱ ᱠᱚ ᱢᱮᱱᱟᱜᱼᱟ, ᱚᱱᱟ ᱪᱚᱥᱢᱟ ᱠᱚ ᱢᱮᱱᱟᱜᱼᱟ, ᱱᱚᱣᱟ ᱠᱚᱨᱮ᱾ ᱚᱸᱰᱮ ᱫᱚ ᱥᱩᱵᱷᱟᱥ ᱪᱚᱱᱫᱨᱚ ᱵᱳᱥᱟᱜ ᱢᱩᱨᱛᱤ ᱢᱮᱱᱟᱜᱼᱟ ᱚᱸᱰᱮ ᱫᱚ᱾ ᱚᱸᱰᱮ ᱯᱮ ᱧᱮᱞ ᱫᱟᱲᱮᱭᱟᱜᱼᱟ ᱢᱩᱨᱛᱤ᱾ ᱟᱭᱨᱚᱱ ᱥᱟᱹᱛ ᱫᱟᱭ ᱯᱟᱥᱮᱡ, ᱚᱸᱰᱮ ᱜᱤᱧ ᱪᱟᱞᱟᱣ ᱞᱮᱱᱜᱮ, ᱟᱭᱨᱚᱱ ᱴᱷᱮᱱ ᱜᱤᱧ ᱪᱟᱞᱟᱣ ᱞᱮᱱᱜᱮ᱾ ᱪᱮᱫᱟᱜ ᱥᱮ ᱪᱮᱫ ᱞᱮᱠᱟ ᱚᱸᱰᱮ ᱟᱭᱨᱚᱱᱟ ᱵᱟᱭ ᱟᱭᱨᱚᱱᱟ᱾ ᱱᱚᱣᱟ ᱫᱚ ᱯᱟᱹᱠᱩᱲ ᱨᱳᱰ ᱥᱮᱫ ᱪᱟᱞᱟᱣ ᱮᱱᱟ, ᱱᱚᱣᱟ ᱯᱮ ᱧᱮᱞ ᱫᱟᱲᱮᱭᱟᱜᱼᱟ᱾ अरे साला, गुड्डू मेरे। ᱦᱩᱭᱱᱟ, ᱚᱠᱟ ᱠᱤᱪᱨᱤᱡ ᱟᱹᱜᱩ ᱞᱮᱫᱟ, ᱚᱱᱟ ᱠᱤᱪᱨᱤᱡ ᱦᱚᱸ ᱟᱭᱨᱚᱱ ᱵᱟᱲᱟ ᱦᱩᱭᱱᱟ᱾ ᱟᱨ ᱱᱤᱛ ᱫᱚ ᱱᱚᱸᱰᱮᱧ ᱱᱟᱥᱛᱟ ᱧᱚᱜ ᱠᱟᱱᱟ ᱛᱷᱚᱲᱟ ᱜᱟᱱ, ᱟᱨ ᱩᱥᱠᱮ ᱵᱟᱫ ᱚᱲᱟᱜ ᱥᱮᱫ ᱠᱚ ᱢᱚᱦᱰᱟ ᱦᱩᱭᱩᱜᱼᱟ᱾ ᱟᱫᱚ ᱱᱚᱜᱼᱚᱭ ᱱᱟᱥᱛᱟ ᱯᱮ ᱧᱮᱞ ᱫᱟᱲᱮᱭᱟᱜᱼᱟ, ᱱᱟᱥᱛᱟ ᱡᱚᱢ ᱠᱟᱛᱮ ᱱᱟᱦᱟᱜ ᱪᱮᱫ ᱞᱮᱠᱟ ᱱᱟᱦᱟᱜ ᱤᱧ ᱢᱚᱱ ᱟᱥᱟᱱ ᱟᱹᱭᱠᱟᱹᱜ ᱠᱟᱱᱟ, ᱡᱚᱢ ᱠᱟᱛᱮ ᱱᱟᱦᱟᱜ ᱤᱧ ᱞᱟᱹᱭ ᱟᱯᱮᱭᱟ, ᱴᱷᱤᱠ ᱜᱮᱭᱟ᱾ ᱟᱨ ᱠᱤᱪᱨᱤᱡ ᱠᱚ ᱛᱤᱱᱟᱹᱜ ᱤᱧ ᱟᱹᱜᱩ ᱞᱮᱫᱟ, ᱡᱚᱛᱚ ᱫᱚ ᱦᱩᱭᱱᱟ ᱟᱭᱨᱚᱱ, ᱟᱨ ᱚᱱᱟ ᱠᱤᱪᱨᱤᱡ ᱚᱠᱟᱧ ᱟᱹᱜᱩ ᱞᱮᱫᱟ, ᱚᱱᱟ ᱨᱮᱭᱟᱜ 200 ᱴᱟᱠᱟ ᱦᱟᱛᱟᱣ ᱠᱮᱫᱟ᱾ ᱟᱪᱪᱷᱟ, ᱰᱷᱮᱨ ᱜᱮ ᱛᱟᱦᱮᱸ ᱠᱟᱱᱟ, 5-6ᱴᱤ ᱜᱟᱱ ᱛᱟᱦᱮᱸ ᱠᱟᱱᱟ ᱥᱮ, ᱥᱟᱹᱲᱤ ᱜᱮ ᱟᱨ ᱵᱞᱟᱣᱩᱡᱽ ᱠᱚᱜᱮ ᱛᱟᱦᱮᱸ ᱠᱟᱱᱟ᱾ ᱟᱫᱚ ᱪᱚᱞᱚ ᱱᱟᱦᱟᱜ, ᱴᱷᱤᱠ ᱜᱮᱭᱟ, ᱟᱪᱪᱷᱟ, ᱡᱚᱢ ᱠᱟᱜ ᱞᱮᱜᱮ ᱵᱚᱱ, ᱩᱥᱠᱮ ᱵᱟᱫ ᱦᱟᱸᱜ ᱵᱚᱱ ᱧᱟᱯᱟᱢᱚᱜ ᱠᱟᱱᱟ, ᱴᱷᱤᱠ ᱜᱮᱭᱟ᱾ ᱱᱟᱥᱛᱟ ᱜᱮ ᱵᱮᱱᱟᱣ ᱠᱟᱹᱫᱤᱧᱟ᱾ ᱟᱫᱚ ᱪᱚᱞᱚ, ᱴᱷᱤᱠ ᱜᱮᱭᱟ, ᱟᱪᱪᱷᱟ, ᱡᱚᱢ ᱠᱟᱜ ᱞᱮᱜᱮ, ᱩᱥᱠᱮ ᱵᱟᱫ ᱦᱟᱸᱜ ᱟᱨᱦᱚᱸ ᱵᱚᱱ ᱜᱟᱞᱢᱟᱨᱟᱜᱼᱟ᱾ ᱠᱚᱱᱴᱤᱱᱤᱭᱩ ᱦᱟᱸᱜ ᱛᱟᱦᱮᱱ ᱯᱮ ᱱᱚᱣᱟ ᱵᱞᱚᱜ ᱨᱮ, ᱵᱤᱱᱟᱹ ᱥᱠᱤᱯ ᱛᱮ ᱦᱟᱸᱜ ᱧᱮᱞ ᱯᱮ᱾ ᱛᱚ ᱜᱟᱛᱮ ᱠᱚ, ᱡᱚᱛᱚ ᱥᱚᱣᱫᱟ ᱵᱟᱲᱟ ᱦᱩᱭᱱᱟ ᱟᱨ ᱠᱤᱪᱨᱤᱡ ᱢᱟ ᱟᱭᱨᱚᱱ ᱢᱟᱯᱮ ᱧᱮᱞ ᱞᱮᱫ ᱜᱮᱭᱟ, ᱱᱟᱥᱛᱟ ᱠᱚ ᱡᱚᱢ ᱵᱟᱲᱟ ᱦᱩᱭᱱᱟ, ᱴᱷᱤᱠ ᱜᱮᱭᱟ᱾ ᱟᱨ ᱱᱤᱛ ᱫᱚ ᱚᱲᱟᱜ ᱥᱮᱫ ᱜᱮ ᱱᱟᱦᱟᱜ ᱵᱚᱱ ᱢᱚᱦᱰᱟᱜᱼᱟ, ᱪᱮᱫᱟᱜ ᱥᱮ ᱱᱮᱛᱟᱨ ᱟᱹᱰᱤ ᱠᱟᱡᱟᱠ ᱨᱟᱵᱟᱝ ᱠᱟᱱᱟ, ᱚᱱᱟ ᱤᱭᱟᱹᱛᱮ ᱚᱲᱟᱜ ᱥᱮᱫ ᱜᱮ ᱢᱚᱦᱰᱟ ᱵᱟᱲᱟ ᱦᱩᱭᱩᱜᱼᱟ᱾ ᱮᱥᱮ ᱨᱟᱵᱟᱝ ᱫᱚ ᱵᱟᱝ ᱨᱟᱵᱟᱝ ᱧᱟ, ᱡᱮᱠᱮᱴ ᱢᱮᱱᱟᱜᱼᱟ ᱯᱩᱨᱟᱹ ᱢᱚᱡᱽ ᱜᱮ᱾ ᱟᱨ ᱟᱯᱮ ᱱᱟᱦᱟᱜ ᱱᱚᱣᱟ ᱪᱮᱱᱮᱞ ᱱᱟᱦᱟᱜ ᱯᱮ ᱱᱟᱣᱟᱭ ᱠᱷᱟᱱ, ᱱᱚᱣᱟ ᱪᱮᱱᱮᱞ ᱱᱟᱦᱟᱜ ᱯᱮ ᱥᱟᱵᱥᱠᱨᱟᱭᱤᱵᱟ᱾ ᱟᱨ ᱱᱚᱣᱟ ᱵᱷᱤᱰᱤᱭᱳ ᱱᱟᱦᱟᱜ ᱯᱮ ᱠᱩᱥᱤᱭᱟᱜ ᱠᱷᱟᱱ, ᱱᱚᱣᱟ ᱵᱷᱤᱰᱤᱭᱳ ᱱᱟᱦᱟᱜ ᱯᱮ ᱞᱟᱭᱤᱠᱟ, ᱠᱚᱢᱮᱱᱴ ᱟᱯᱮ, ᱴᱷᱤᱠ ᱜᱮᱭᱟ᱾ ᱢᱟ ᱛᱚᱵᱮ ᱠᱚᱢᱮᱱᱴ ᱛᱟᱵᱚᱱ ᱢᱮ ᱱᱟᱦᱟᱜ ᱵᱩᱜᱤ ᱵᱟᱹᱲᱤᱡ ᱪᱮᱫ ᱞᱮᱠᱟ᱾ ᱟᱨ ᱱᱟᱦᱟᱜ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱥᱟᱱᱟᱢ ᱠᱚ ᱡᱚᱦᱟᱨ᱾